35 रैंप हटाना होगा। है कि सरहुल आ रही है और हमारे केंद्रीय सरना स्थल, जो कि पूरे सरना समाज का आस्था का केंद्र है, वहाँ पे जो ब्रिज का रैंप जो उतारा गया है, वह देश में, विदेश में हमारा पांचवा स्थान आता है ये सरहुल जुलूस का। लेकिन वहाँ लाखों आदमी उस दिन आएंगे और वहाँ जगह नहीं है, कैसे लोग घुसेगा? इसी का सारा विरोध कर रहे हैं और मुख्यमंत्री से हम लोग मांग करते हैं कि अविलंब इसको सरहुल से पहले हटाने का काम करें, अन्यथा उग्र आंदोलन होगी तो उनकी जिम्मेवारी पूरी सरकार की होगी। ᱜᱟᱛᱮ ᱠᱚ, ᱡᱟᱦᱟᱸ ᱱᱚᱣᱟ ᱪᱤᱛᱟᱹᱨ ᱧᱮᱞᱚᱜ ᱠᱟᱱᱟ, ᱱᱚᱣᱟ ᱫᱚ ᱟᱵᱚᱣᱟᱜ ᱡᱷᱟᱲᱠᱷᱚᱸᱰ ᱨᱮᱭᱟᱜ ᱨᱟᱡᱽᱫᱷᱟᱱᱤ ᱨᱟᱸᱪᱤ ᱨᱮᱭᱟᱜ ᱠᱟᱱᱟ, ᱡᱟᱦᱟᱸ ᱪᱚᱠ ᱪᱚᱠ ᱡᱟᱭᱜᱟ ᱨᱮ ᱟᱵᱚ ᱟᱹᱫᱤᱵᱟᱹᱥᱤ ᱡᱟᱦᱟᱸ ᱢᱮᱱᱟᱜ ᱠᱚᱣᱟ, ᱱᱩᱠᱩ ᱛᱮᱦᱮᱧ ᱥᱚᱱᱤᱵᱟᱨ ᱦᱤᱞᱳᱜ ᱠᱚ ᱨᱳᱰ ᱠᱚ ᱡᱟᱢ ᱠᱮᱫᱟ᱾ ᱠᱟᱨᱚᱱ ᱫᱚ ᱱᱚᱣᱟ ᱜᱮ ᱠᱟᱱᱟ ᱠᱤ ᱡᱟᱦᱟᱸ ᱟᱵᱚᱣᱟᱜ ᱫᱷᱟᱨᱢᱤᱠ ᱥᱛᱷᱚᱞ ᱢᱮᱱᱟᱜ ᱛᱟᱵᱚᱣᱟ, ᱡᱟᱦᱟᱸ ᱡᱷᱟᱲᱠᱷᱚᱸᱰ ᱨᱮᱭᱟᱜ ᱨᱟᱡᱽᱫᱷᱟᱱᱤ ᱨᱟᱸᱪᱤ ᱨᱮᱭᱟᱜ ᱥᱤᱨᱟᱢᱴᱚᱞᱤ ᱡᱟᱭᱜᱟ ᱨᱮ ᱟᱵᱚᱣᱟᱜ ᱡᱟᱦᱟᱸ ᱡᱟᱦᱮᱨ ᱛᱷᱟᱱ ᱢᱮᱱᱟᱜᱼᱟ ᱭᱟ ᱥᱟᱨᱱᱟ ᱥᱛᱷᱚᱞ ᱢᱮᱱ ᱫᱟᱲᱮᱭᱟᱜᱼᱟ ᱵᱚ, ᱚᱱᱟ ᱡᱟᱭᱜᱟ ᱨᱮ, ᱚᱱᱟ ᱩᱯᱚᱨ ᱨᱮ ᱯᱷᱞᱟᱭᱳᱵᱷᱟᱨ ᱠᱚ ᱞᱟᱜᱟᱣᱮᱫ ᱛᱟᱦᱮᱱᱟ, ᱡᱟᱦᱟᱸ ᱠᱤ ᱟᱵᱚᱣᱟᱜ ᱥᱟᱨᱱᱟ ᱡᱟᱦᱟᱸ ᱥᱛᱷᱚᱞ ᱢᱮᱱᱟᱜᱼᱟ, ᱱᱚᱣᱟ ᱨᱮ ᱦᱟᱹᱱᱤ ᱠᱟᱱ ᱛᱟᱦᱮᱱᱟ, ᱭᱟ ᱛᱚ ᱢᱮᱱ ᱫᱟᱲᱮᱭᱟᱜᱼᱟ ᱵᱚ ᱪᱷᱚᱛᱤᱜᱨᱚᱥᱛᱚᱜ ᱠᱟᱱ ᱛᱟᱦᱮᱱᱟ᱾ ᱛᱚ ᱚᱱᱟ ᱠᱷᱟᱹᱛᱤᱨ ᱛᱮ ᱟᱵᱚᱨᱮᱱ ᱡᱟᱦᱟᱸ ᱥᱚᱢᱟᱡᱽ ᱥᱮᱵᱟ ᱢᱮᱱᱟᱜ ᱠᱚᱣᱟ ᱥᱮ ᱟᱵᱚᱨᱮᱱ ᱥᱚᱢᱟᱡᱽ ᱥᱮᱵᱟ ᱥᱚᱝᱜᱚᱴᱷᱚᱱ ᱠᱚ ᱢᱮᱱᱟᱜᱼᱟ, ᱚᱱᱟ ᱥᱚᱝᱜᱚᱴᱷᱚᱱ ᱠᱷᱚᱱ 40ᱴᱟ ᱥᱚᱝᱜᱚᱴᱷᱚᱱ ᱢᱤᱞᱟᱹᱣ ᱠᱟᱛᱮ ᱱᱚᱣᱟ ᱨᱳᱰ ᱡᱟᱢ ᱨᱮ ᱜᱚᱲᱚ ᱠᱚ ᱛᱟᱦᱮᱸ ᱞᱮᱱᱟ᱾ ᱚᱱᱟ ᱜᱚᱲᱚ ᱨᱮ ᱟᱹᱫᱤᱵᱟᱹᱥᱤ ᱪᱷᱟᱛᱨᱚ ᱥᱚᱝᱜᱷ ᱯᱟᱦᱴᱟ ᱥᱮᱫ ᱠᱷᱚᱱ ᱦᱚᱸ ᱚᱱᱟ ᱨᱳᱰ ᱡᱟᱢ ᱨᱮᱠᱚ ᱛᱟᱦᱮᱸ ᱞᱮᱱᱟ, ᱥᱟᱶᱛᱮ ᱯᱩᱞᱤᱥ ᱯᱨᱚᱥᱟᱥᱚᱱ ᱦᱚᱸ ᱟᱭᱢᱟ ᱞᱮᱠᱟ ᱠᱚ ᱛᱟᱦᱮᱸ ᱞᱮᱱᱟ᱾ अभी सुबह में नामकुम क्षेत्र के लोहाडीह में और कांके क्षेत्र में जाम का समाचार प्राप्त हुआ था, उसको समझा करके हटाने का कोशिश किया जा रहा है। और बिरसा चौक के पास भी कुछ लोग आए थे बंद कराने के लिए, उनको भी समझा करके हटा दिया गया है। और अन्य स्थिति सामान्य है। ᱵᱟᱲᱟᱭ ᱧᱟᱢᱚᱜ ᱠᱟᱱᱟ ᱠᱤ ᱡᱟᱦᱟᱸ ᱮᱢᱟᱨᱡᱮᱱᱥᱤ ᱠᱚ ᱦᱚᱲ ᱠᱚ ᱛᱟᱦᱮᱸ ᱞᱮᱱᱟ, ᱩᱱᱠᱩ ᱫᱚ ᱵᱟᱝ ᱨᱚᱠᱟᱣ ᱠᱟᱛᱮ ᱩᱱᱠᱩ ᱫᱚᱠᱚ ᱥᱮᱱ ᱦᱚᱪᱚᱭᱮᱫ ᱠᱚ ᱛᱟᱦᱮᱱᱟ᱾ ᱡᱮᱞᱮᱠᱟ ᱡᱟᱦᱟᱸᱭ ᱡᱩᱫᱤ ᱮᱠᱡᱟᱢ ᱢᱮᱱᱟᱜ ᱛᱟᱭᱟ, ᱢᱮᱱᱠᱷᱟᱱ ᱩᱱᱤ ᱫᱚ ᱥᱮᱱ ᱫᱟᱲᱮᱜ ᱜᱮᱭᱟᱭ, ᱥᱟᱶᱛᱮ ᱡᱟᱦᱟᱸᱭ ᱦᱚᱥᱯᱤᱴᱟᱞ ᱮ ᱪᱟᱞᱟᱜ ᱠᱟᱱᱟᱭ, ᱩᱱᱤ ᱦᱚᱸ ᱥᱮᱱ ᱫᱟᱲᱮᱜ ᱜᱮᱭᱟᱭ᱾ ᱵᱟᱥ ᱠᱷᱟᱹᱞᱤ ᱚᱴᱳ ᱡᱟᱦᱟᱸ ᱢᱮᱱᱟᱜᱼᱟ ᱭᱟ ᱮᱭᱥᱤ ᱡᱟᱦᱟᱸ ᱱᱚᱨᱢᱟᱞ ᱫᱟᱬᱟᱱ ᱞᱟᱹᱜᱤᱫ ᱥᱮ ᱡᱟᱦᱟᱸ ᱚᱫᱷᱤᱠᱟᱨᱤ ᱠᱚ ᱢᱮᱱᱟᱜ ᱠᱚᱣᱟ ᱥᱮ ᱡᱟᱦᱟᱱᱟᱜ ᱠᱟᱹᱱᱩᱱᱤ ᱨᱩᱯ ᱛᱮ ᱡᱟᱦᱟᱸ ᱠᱟᱹᱢᱤ ᱦᱩᱭᱩᱜᱼᱟ, ᱱᱚᱣᱟ ᱠᱚ ᱨᱚᱠᱟᱣ ᱟᱠᱟᱱ ᱛᱟᱦᱮᱱᱟ᱾ ᱟᱨ ᱱᱚᱣᱟ ᱨᱚᱠᱟᱣ ᱵᱟᱠᱷᱨᱟ ᱡᱟᱦᱟᱸ ᱯᱩᱞᱤᱥ ᱯᱨᱚᱥᱟᱥᱚᱱ ᱢᱮᱱᱟᱜ ᱠᱚᱣᱟ, ᱱᱩᱠᱩ ᱦᱚᱸ ᱟᱹᱰᱤ ᱥᱚᱠᱛᱚ ᱠᱚ ᱜᱚᱲᱚ ᱟᱠᱟᱫ ᱠᱚᱣᱟ᱾ ᱡᱮᱞᱮᱠᱟ ᱧᱮᱞ ᱧᱟᱢᱚᱜ ᱠᱟᱱᱟ ᱠᱚ, ᱡᱟᱦᱟᱸ ᱢᱮᱱᱟᱜ ᱠᱚᱣᱟ ᱱᱩᱠᱩ ᱟᱵᱚ ᱟᱹᱫᱤᱵᱟᱹᱥᱤ ᱥᱚᱝᱜᱚᱴᱷᱚᱱ ᱠᱷᱚᱱ ᱥᱟᱶᱛᱮ ᱯᱩᱞᱤᱥ ᱯᱨᱚᱥᱟᱥᱚᱱ, ᱩᱱᱠᱩ ᱥᱟᱶ ᱛᱮᱜᱮ ᱢᱮᱱᱟᱜ ᱠᱚᱣᱟ ᱟᱨ ᱱᱚᱣᱟ ᱨᱳᱰ ᱵᱚᱱᱫᱤ ᱨᱮ ᱩᱱᱠᱩ ᱠᱟᱯᱷᱤ ᱥᱚᱢᱚᱨᱛᱷᱚᱱ ᱠᱚ ᱮᱢ ᱟᱠᱟᱫ ᱠᱚᱣᱟ᱾